ᱩᱨᱤ ᱵᱟᱯ ᱨᱮ, 4 ᱢᱤᱞᱤᱭᱚᱱ ᱵᱷᱤᱭᱩᱡᱽ ᱪᱟᱞᱟᱣ ᱠᱟᱱᱟ᱾ ᱞᱮ ᱵᱟᱵᱟ 4 ᱟᱱᱟ᱾ ᱟᱨᱮ ᱟᱨ ᱢᱤᱫᱴᱟᱝ ᱵᱷᱤᱰᱤᱭᱳ ᱨᱮ 1 ᱢᱤᱞᱤᱭᱚᱱ ᱠᱷᱚᱱ ᱰᱷᱮᱨ ᱵᱷᱤᱭᱩᱡᱽ ᱪᱟᱞᱟᱣ ᱟᱠᱟᱱᱟ᱾ ᱯᱷᱩᱴᱵᱚᱞ ᱠᱷᱮᱞ ᱨᱮᱭᱟᱜ᱾ ᱯᱷᱩᱴᱵᱚᱞ ᱮᱱᱮᱡ ᱠᱚᱲᱟ ᱟᱹᱰᱤ ᱜᱮᱠᱚ ᱡᱚᱵᱚᱨᱟ, ᱡᱚᱢ ᱧᱩ ᱵᱟᱹᱜᱤ ᱠᱟᱛᱮ ᱯᱷᱩᱴᱵᱚᱞ ᱠᱚ ᱠᱷᱮᱞ᱾ ᱟᱨᱮ ᱫᱩᱞᱟᱹᱲᱮ ᱵᱟᱹᱜᱤᱭᱟᱭᱟ, ᱡᱩᱨᱤ ᱦᱚᱸᱭ ᱥᱟᱠᱟᱭᱟ, ᱯᱷᱩᱴᱵᱚᱞ ᱜᱟᱛᱮ ᱦᱟᱨᱮ ᱵᱟᱭ ᱵᱟᱹᱜᱤᱭᱟ᱾ ᱛᱚ ᱵᱩᱡᱷᱟᱹᱣᱮᱫ ᱠᱟᱱ ᱜᱮᱭᱟ ᱯᱮ ᱛᱤᱱᱟᱹᱜ ᱨᱟᱹᱥᱠᱟᱹ ᱢᱮᱱᱟᱜ ᱠᱚᱣᱟ, ᱟᱹᱰᱤ ᱨᱟᱹᱥᱠᱟᱹ ᱢᱮᱱᱟᱜ ᱠᱚᱣᱟ, ᱜᱟᱡᱟᱵ ᱠᱟ ᱨᱟᱹᱥᱠᱟᱹ ᱠᱟᱱᱟ᱾ ᱢᱟᱱᱮ ᱪᱟᱯᱯᱟᱞ ᱯᱷᱟᱲ ᱠᱮ ᱫᱤᱭᱟ, ᱢᱟᱱᱮ ᱫᱤᱭᱟ ᱫᱚ ᱫᱤᱭᱟ, ᱪᱟᱯᱯᱟᱞ ᱯᱷᱟᱲ ᱠᱮ ᱫᱤᱭᱟ, ᱢᱟᱱᱮ ᱟᱹᱰᱤ ᱮᱠᱥᱟᱭᱴᱮᱰ ᱨᱮᱭᱟᱜ ᱨᱟᱹᱥᱠᱟᱹ ᱠᱟᱱᱟ ᱱᱚᱣᱟ ᱫᱚ᱾ ᱩᱱᱟᱹᱜ ᱨᱟᱹᱥᱠᱟᱹ, ᱢᱟᱱᱮ ᱟᱪᱠᱟᱛᱮ ᱱᱚᱝᱠᱟᱱᱟᱜ ᱮᱱᱟᱣᱩᱱᱥᱢᱮᱱᱴ ᱦᱩᱭᱩᱜᱼᱟ ᱡᱮ ᱟᱢ ᱵᱟᱭᱤᱠ ᱮᱢ ᱧᱟᱢᱟ ᱵᱮᱥᱴ ᱚᱯᱷ the player ᱦᱤᱥᱟᱹᱵ ᱛᱮ, ᱛᱚ ᱚᱠᱚᱭ ᱵᱚᱭᱦᱟ ᱦᱚᱸ ᱨᱟᱹᱥᱠᱟᱹ ᱵᱟᱝ ᱦᱩᱭᱩᱜᱼᱟ ᱢᱟᱥᱮ ᱞᱟᱹᱭ ᱯᱮ? ᱛᱚ ᱨᱟᱹᱥᱠᱟᱹ ᱨᱮᱭᱟᱜ ᱠᱟᱛᱷᱟ ᱠᱟᱱ ᱜᱮᱭᱟ᱾ ᱟᱨ ᱱᱚᱝᱠᱟ ᱜᱮ ᱜᱟᱛᱮ ᱠᱷᱟᱱ ᱫᱚ ᱢᱚᱡᱽ ᱛᱮ ᱜᱟᱛᱮᱜ ᱯᱮ, ᱵᱮᱥ ᱛᱮ ᱜᱟᱛᱮᱜ ᱯᱮ, ᱱᱟᱯᱟᱭ ᱛᱮ ᱜᱟᱛᱮᱜ ᱯᱮ᱾ ᱜᱟᱛᱮ ᱠᱷᱟᱱ ᱫᱚ ᱠᱷᱟᱹᱞᱤ ᱜᱟᱛᱮ ᱟᱨ ᱜᱟᱛᱮ, ᱢᱮᱱᱠᱷᱟᱱ ᱵᱮᱥᱴ ᱚᱯᱷ the player ᱵᱮᱱᱟᱣ ᱞᱮᱠᱟᱱ ᱜᱟᱛᱮ ᱜᱟᱛᱮᱜ ᱯᱮ᱾ ᱴᱟᱭᱤᱢ ᱯᱟᱥ ᱜᱟᱛᱮ ᱫᱚ ᱮᱠᱟᱞ ᱛᱮᱜᱮ ᱵᱟᱝ ᱜᱮ, ᱟᱨ ᱵᱟᱝᱠᱷᱟᱱ ᱞᱟᱭᱤᱯᱷ ᱵᱚᱨᱵᱟᱫᱚᱜᱼᱟ᱾ ᱜᱟᱛᱮ ᱠᱷᱟᱱ ᱱᱩᱭ ᱵᱚᱭᱦᱟ ᱞᱮᱠᱟ ᱜᱟᱛᱮᱜ ᱯᱮ, ᱡᱟᱛᱮ ᱵᱟᱭᱤᱠ ᱯᱮ ᱧᱟᱢ, ᱵᱮᱥᱴ ᱚᱯᱷ the player ᱦᱤᱥᱟᱹᱵ ᱛᱮ ᱞᱟᱠᱷ ᱴᱟᱠᱟ ᱯᱮ ᱧᱟᱢ, ᱪᱟᱨ ᱪᱟᱠᱟ ᱯᱮ ᱧᱟᱢ, ᱱᱚᱝᱠᱟ᱾ ᱟᱨ ᱱᱮᱛᱟᱨ ᱢᱟ ᱡᱟᱦᱟᱸ ᱨᱮᱜᱮ ᱜᱟᱛᱮ ᱠᱚ ᱟᱲᱟᱜ ᱮᱫ ᱠᱟᱱ ᱠᱷᱟᱱ, ᱠᱚᱢ ᱠᱟᱛᱮ ᱨᱮ 1 ᱞᱟᱠᱷ, 2 ᱞᱟᱠᱷ, 3 ᱞᱟᱠᱷ, 4 ᱞᱟᱠᱷ, 5 ᱞᱟᱠᱷ, 10 ᱞᱟᱠᱷ ᱴᱟᱠᱟ ᱫᱷᱟᱹᱨᱤᱡ ᱠᱚ, ᱢᱟᱱᱮ ᱮᱠᱫᱚᱢ ᱵᱷᱤᱞᱮᱡᱽ ᱮᱨᱤᱭᱟ, ᱢᱟᱱᱮ ᱜᱨᱟᱢ, ᱢᱟᱱᱮ ᱟᱛᱳ ᱮᱞᱟᱠᱟ ᱨᱮᱠᱚ ᱟᱲᱟᱜ ᱮᱫᱟ ᱱᱩᱱᱟᱹᱜ ᱴᱟᱠᱟ ᱨᱮᱭᱟᱜ᱾ ᱱᱤᱛᱚᱜ ᱞᱟᱹᱴᱩ ᱞᱟᱹᱴᱩ ᱠᱞᱟᱵᱽ ᱨᱮᱱᱟᱜ ᱢᱟ ᱠᱟᱛᱷᱟ ᱜᱮ ᱵᱟᱹᱱᱩᱜᱼᱟ ᱵᱷᱟᱹᱭ᱾ ᱛᱚ ᱱᱚᱣᱟ ᱛᱤᱧ ᱢᱮᱱᱮᱫ ᱠᱟᱱᱟ, ᱡᱟᱦᱟᱸᱭ ᱯᱮ ᱜᱟᱛᱮᱜ ᱠᱟᱱᱟ, ᱛᱚ ᱢᱚᱡᱽ ᱛᱮ ᱜᱟᱛᱮᱜ ᱯᱮ, ᱱᱩᱭ ᱵᱚᱭᱦᱟ ᱞᱮᱠᱟ ᱜᱟᱛᱮᱜ ᱯᱮ᱾ ᱱᱩᱭ ᱤᱱᱠᱟ ᱛᱮᱫᱚ ᱵᱟᱭ ᱧᱟᱢ ᱠᱟᱜᱼᱟ, ᱢᱤᱫ ᱫᱤᱱ ᱜᱟᱛᱮ ᱛᱮ ᱵᱟᱭ ᱧᱟᱢ ᱠᱟᱜᱼᱟ᱾ ᱵᱚᱭᱦᱟ ᱠᱚ ᱧᱮᱞᱮ ᱠᱟᱱᱟ ᱯᱮ, ᱜᱟᱹᱰᱤ ᱠᱚ ᱮᱢᱟᱭ ᱠᱟᱱᱟ, SP ᱠᱚ ᱢᱮᱱᱟᱜ ᱠᱚᱣᱟ, DM ᱠᱚ ᱢᱮᱱᱟᱜ ᱠᱚᱣᱟ, SDO ᱠᱚ ᱢᱮᱱᱟᱜ ᱠᱚᱣᱟ, MLA ᱢᱮᱱᱟᱜ ᱠᱚᱣᱟ, ᱢᱤᱱᱤᱥᱴᱟᱨ ᱢᱮᱱᱟᱜ ᱠᱚᱣᱟ, ᱱᱩᱭ ᱜᱟᱹᱰᱤ ᱠᱚ ᱮᱢᱟᱭ ᱠᱟᱱᱟ᱾ ᱥᱯᱚᱱᱥᱟᱨ ᱠᱟᱜ ᱠᱚ ᱞᱟᱹᱴᱩ ᱞᱟᱹᱴᱩ ᱥᱳᱨᱩᱢ ᱵᱟᱞᱟ, ᱞᱟᱹᱴᱩ ᱞᱟᱹᱴᱩ ᱱᱟᱨᱥᱤᱝ ᱦᱳᱢ ᱵᱟᱞᱟ, ᱴᱟᱠᱟ ᱵᱟᱞᱟ ᱠᱚ ᱢᱮᱱᱟᱜ ᱠᱚᱣᱟ, ᱱᱩᱠᱩ ᱯᱷᱮᱠᱴᱨᱤ ᱵᱟᱞᱟ ᱢᱮᱱᱟᱜ ᱠᱚᱣᱟ, ᱵᱤᱡᱽᱱᱮᱥᱢᱮᱱ ᱢᱮᱱᱟᱜ ᱠᱚᱣᱟ, ᱱᱩᱠᱩ ᱠᱚ ᱥᱯᱚᱱᱥᱟᱨ ᱫᱟ᱾ ᱢᱮᱱᱠᱷᱟᱱ ᱜᱟᱛᱮᱜ ᱞᱟᱜᱟᱜᱼᱟ ᱵᱚᱭᱦᱟ, ᱢᱚᱡᱽ ᱛᱮ ᱜᱟᱛᱮᱜ ᱞᱟᱜᱟᱜᱼᱟ, ᱵᱮᱥ ᱛᱮ ᱜᱟᱛᱮᱜ ᱞᱟᱜᱟᱜᱼᱟ, ᱥᱠᱤᱞ ᱪᱮᱫ ᱦᱩᱭᱩᱜᱼᱟ᱾ ᱥᱠᱤᱞ ᱮᱢ ᱪᱮᱫ ᱠᱮᱫᱟ, ᱮᱱᱠᱷᱟᱱ ᱟᱢ ᱫᱚᱢ ᱞᱟᱦᱟᱭᱮᱱᱟ, ᱢᱟᱲᱟᱝ ᱮᱱᱟ, ᱟᱨ ᱵᱟᱝᱠᱷᱟᱱ ᱫᱚ ᱛᱟᱭᱱᱚᱢ ᱨᱮᱜᱮᱢ ᱛᱟᱦᱮᱱᱟ, ᱞᱟᱭᱤᱯᱷ ᱵᱚᱨᱵᱟᱫᱚᱜᱼᱟ ᱯᱷᱩᱴᱵᱚᱞ ᱜᱟᱛᱮ᱾ ᱵᱚᱭᱦᱟ ᱠᱚ, ᱜᱟᱛᱮ ᱫᱚ ᱱᱮᱛᱟᱨᱟᱜ ᱞᱟᱭᱤᱯᱷ ᱨᱮᱫᱚ ᱢᱤᱫᱴᱮᱱ, ᱢᱟᱱᱮ ᱟᱣᱩᱴ ᱚᱯᱷ ᱥᱳᱨᱥ ᱢᱮᱱ ᱫᱟᱲᱮᱭᱟᱜᱼᱟ, ᱢᱤᱫᱴᱮᱱ ᱥᱳᱨᱥ ᱦᱚᱸ ᱠᱟᱱᱟ, ᱤᱱᱠᱟᱢ ᱨᱮᱭᱟᱜ ᱢᱤᱫᱴᱮᱱ ᱥᱳᱨᱥ ᱦᱚᱸ ᱠᱟᱱ ᱜᱮᱭᱟ᱾ ᱞᱟᱦᱟ ᱛᱮᱫᱚ ᱜᱟᱛᱮ ᱩᱱᱟᱹᱜ ᱤᱢᱯᱚᱨᱴᱮᱱᱴ ᱵᱟᱝ ᱛᱟᱦᱮᱸ ᱠᱟᱱᱟ, ᱟᱨ ᱜᱟᱛᱮ ᱛᱮ ᱞᱟᱭᱤᱯᱷ ᱨᱮᱭᱟᱜ ᱞᱟᱭᱤᱯᱷ ᱵᱟᱝ ᱛᱮᱭᱟᱨᱚᱜ ᱠᱟᱱ ᱛᱟᱦᱮᱱᱟ᱾ ᱢᱮᱱᱠᱷᱟᱱ ᱛᱮᱦᱮᱧᱟᱜ ᱰᱮᱴ ᱨᱮ ᱯᱷᱩᱴᱵᱚᱞ ᱜᱟᱛᱮ ᱛᱮᱦᱚᱸ ᱥᱮ ᱠᱨᱤᱠᱮᱴ ᱜᱟᱛᱮ ᱛᱮᱦᱚᱸ ᱥᱮ ᱮᱴᱟᱜ ᱮᱴᱟᱜ ᱜᱟᱛᱮ ᱛᱮᱦᱚᱸ ᱛᱮᱦᱮᱧᱟᱜ ᱫᱤᱱ ᱨᱮ ᱤᱱᱠᱟᱢ ᱦᱩᱭᱩᱜᱚᱜ ᱠᱟᱱᱟ᱾ ᱧᱮᱞ ᱠᱮᱫᱟ ᱵᱚ ᱛᱚ, ᱢᱚᱴᱚᱨ ᱥᱟᱭᱠᱮᱞ ᱠᱚ ᱮᱢᱟᱭ ᱠᱟᱱᱟ᱾ ᱯᱷᱨᱤ ᱯᱷᱟᱭᱟᱨ ᱵᱚᱭᱦᱟ ᱠᱚ, ᱯᱷᱨᱤ ᱯᱷᱟᱭᱟᱨ ᱵᱚᱭᱦᱟ ᱠᱚ ᱟᱨ ᱯᱟᱵᱡᱤ ᱵᱟᱞᱟ ᱵᱚᱭᱦᱟ ᱠᱚ, ᱚᱱᱟ ᱠᱚ ᱵᱟᱝ ᱜᱟᱛᱮ ᱠᱟᱛᱮ ᱯᱷᱩᱴᱵᱚᱞ ᱠᱷᱮᱞ ᱯᱮ, ᱯᱷᱩᱴᱵᱚᱞ ᱜᱟᱛᱮᱜ ᱯᱮ, ᱢᱚᱡᱽ ᱧᱚᱜ ᱜᱟᱛᱮᱜ ᱯᱮ, ᱥᱠᱤᱞ ᱧᱚᱜ ᱜᱟᱛᱮᱜ ᱯᱮ, ᱟᱨ ᱡᱷᱟᱠᱠᱟᱥ ᱜᱟᱛᱮᱜ ᱯᱮ, ᱟᱨ ᱢᱟᱱᱮ ᱫᱷᱟᱢᱟᱠᱟ ᱜᱟᱛᱮᱜ ᱯᱮ, ᱥᱠᱤᱞ ᱟᱛᱮ ᱜᱟᱛᱮᱜ ᱯᱮ᱾ ᱧᱮᱞ ᱟᱯᱮ ᱵᱚᱭᱦᱟ, ᱡᱮ ᱢᱟᱱᱮ ᱟᱯᱮ ᱦᱚᱸ ᱜᱟᱹᱰᱤ ᱯᱮ ᱧᱟᱢᱟ, ᱴᱟᱠᱟ ᱯᱮ ᱧᱟᱢᱟ᱾ ᱛᱚ ᱡᱟᱭᱦᱳᱠ, ᱤᱧᱟᱹᱜ ᱢᱮᱱ ᱨᱮᱭᱟᱜ ᱫᱚ ᱱᱚᱣᱟ ᱠᱟᱱᱟ ᱡᱮ ᱢᱚᱡᱽ ᱛᱮ ᱢᱚᱡᱽ ᱯᱞᱮᱭᱟᱨ ᱵᱮᱱᱟᱜ ᱯᱮ, ᱵᱮᱥ ᱯᱞᱮᱭᱟᱨ ᱵᱮᱱᱟᱜ ᱯᱮ, ᱵᱮᱥ ᱯᱞᱮᱭᱟᱨ ᱵᱮᱱᱟᱜ ᱯᱮ᱾ ᱪᱮᱬᱮ ᱦᱚᱸ ᱱᱚᱛᱮ ᱠᱚ ᱪᱮᱨᱚ ᱵᱮᱨᱚᱜ ᱠᱟᱱᱟ, ᱤᱧ ᱱᱚᱛᱮ ᱨᱮ ᱤᱧᱟᱹᱜ ᱠᱟᱛᱷᱟ ᱟᱸᱡᱚᱢ ᱛᱮ᱾ ᱛᱚ ᱡᱚᱦᱟᱨ ᱜᱮ, ᱫᱤᱥᱚᱢ ᱠᱷᱚᱵᱚᱨ ᱛᱟᱞᱟᱛᱮ ᱱᱚᱝᱠᱟᱱᱟᱜ ᱠᱷᱚᱵᱚᱨ ᱞᱮ ᱮᱢᱟ ᱯᱮ ᱠᱟᱱᱟ, ᱥᱳᱥᱟᱞ ᱢᱤᱰᱤᱭᱟ ᱨᱮᱭᱟᱜ ᱠᱷᱚᱵᱚᱨ᱾ ᱢᱟ ᱮᱱᱠᱷᱟᱱ ᱧᱮᱞ ᱛᱮᱜᱮ ᱛᱟᱦᱮᱱ ᱛᱟᱵᱚᱱ ᱯᱮ᱾ ᱡᱚᱦᱟᱨ᱾